ᱦᱮᱞᱳ᱾ ᱦᱮᱸ᱾ ᱦᱮᱞᱳ᱾ ᱪᱮᱫ ᱮᱢ ᱪᱤᱠᱟᱹᱭᱮᱫᱟ? ᱢᱚᱡᱽ ᱜᱮ? ᱪᱤᱠᱟᱹᱛᱮ ᱫᱮᱞᱟ ᱫᱟᱬᱟ ᱵᱟᱲᱟᱭ᱾ ᱧᱮᱞᱮᱧ ᱠᱟᱱᱟ ᱢᱮ, ᱤᱧ ᱨᱮᱱ ᱜᱟᱨᱞᱯᱷᱨᱮᱱᱰ ᱥᱟᱶᱛᱮᱧ ᱜᱟᱞᱢᱟᱨᱟᱜ ᱠᱟᱱᱟ, ᱥᱤᱴᱤ ᱥᱤᱴᱤ ᱛᱮ ᱟᱹᱲᱤᱥ ᱪᱟᱵᱟᱣ ᱠᱟᱫᱟ᱾ ᱦᱮᱸ, ᱞᱟᱣᱲᱟ, ᱠᱩᱲᱤ ᱜᱤᱫᱽᱨᱟᱹ ᱛᱮ ᱪᱷᱟᱯᱟᱣ ᱠᱟᱜ ᱢᱮᱭᱟ ᱛᱚ᱾ I love you. ᱟᱢ ᱵᱟᱹᱧ ᱵᱟᱲᱟᱭ ᱢᱮᱭᱟ, ᱟᱨ ᱪᱤᱠᱟᱹᱛᱮᱢ ᱢᱮᱛᱟ ᱫᱟᱲᱮᱭᱟᱹᱧᱟ ᱤᱧ? ᱚᱠᱚᱭ ᱱᱟᱧ ᱢᱮᱛᱟᱭᱟ I love you ᱛᱚᱵᱮ? ᱟᱹᱰᱤ ᱟᱢ I love you, ᱟᱢ ᱵᱷᱩᱞ ᱛᱮᱢ I love you. ᱫᱤᱥᱚᱢ ᱦᱚᱲ ᱠᱚ ᱧᱮᱞᱟ, ᱥᱟᱺᱜᱤᱧ ᱵᱩᱨᱩ ᱞᱚ᱾ ᱵᱚᱭᱦᱟ, ᱡᱟᱦᱟᱸᱭ ᱠᱩᱲᱤ ᱠᱷᱟᱹᱛᱤᱨ ᱛᱮ ᱛᱮᱦᱮᱧ ᱤᱧ ᱟᱢᱤᱧ ᱫᱟᱞ ᱞᱮᱫ ᱢᱮᱭᱟ, ᱩᱱᱤ ᱤᱧᱮ ᱵᱟᱹᱜᱤᱭᱟᱫᱤᱧᱟ᱾ ᱚᱱᱟ ᱠᱷᱟᱹᱛᱤᱨ ᱛᱮ ᱤᱠᱟᱹᱧ ᱠᱷᱚᱡᱚᱜ ᱠᱟᱱᱟ ᱵᱚᱭᱦᱟ, ᱡᱟ ᱜᱟᱛᱮ ᱵᱚᱱ ᱛᱟᱦᱮᱸ ᱠᱟᱱᱟ, ᱚᱱᱠᱟ ᱜᱮ ᱟᱨᱦᱚᱸ ᱵᱚᱱ ᱜᱟᱛᱮᱜᱼᱟ᱾ ᱟᱨ ᱦᱮᱸ, ᱠᱩᱲᱤ ᱛᱩᱞᱩᱡ ᱜᱟᱞᱢᱟᱨᱟᱜ ᱢᱮ᱾ ᱦᱮᱸ, ᱟᱨᱦᱚᱸ ᱜᱟᱞᱢᱟᱨᱟᱜ ᱢᱮ᱾ ᱜᱟᱞᱢᱟᱨᱟᱜ ᱢᱮ ᱟᱨᱦᱚᱸ᱾ ᱟᱨᱦᱚᱸ ᱜᱟᱞᱢᱟᱨᱟᱜ ᱢᱮ ᱥᱮ ᱟᱢ ᱫᱚ᱾ ᱚᱠᱟ ᱪᱚ ᱫᱟ ᱵᱮᱲᱟ᱾